ᱟᱹᱰᱤ ᱫᱤᱱ ᱞᱟᱦᱟ ᱨᱮᱱᱟᱜ ᱠᱟᱛᱷᱟ᱾ ᱢᱤᱫᱴᱤᱡ ᱵᱤᱨ ᱫᱷᱟᱨᱮ ᱛᱮ ᱢᱤᱫᱴᱟᱝ ᱱᱟᱹᱭ ᱞᱤᱸᱜᱤ ᱪᱟᱞᱟᱜ ᱠᱟᱱ ᱛᱟᱦᱮᱸᱫ᱾ ᱚᱱᱟ ᱱᱟᱹᱭ ᱟᱲᱮ ᱨᱮ ᱵᱷᱩᱜᱟᱹᱜ ᱠᱟᱛᱮ ᱢᱤᱫᱴᱤᱡ ᱠᱟᱴᱠᱚᱢᱮ ᱛᱟᱦᱮᱸ ᱠᱟᱱᱟ᱾ ᱫᱤᱱ ᱜᱮ ᱩᱱᱤ ᱠᱟᱴᱠᱚᱢ ᱵᱷᱩᱜᱟᱹᱜ ᱠᱷᱚᱱ ᱩᱰᱩᱠ ᱠᱟᱛᱮ ᱚᱱᱟ ᱱᱟᱹᱭ ᱟᱲᱮ ᱨᱮ ᱫᱩᱲᱩᱵ ᱠᱚᱜᱼᱟᱭ᱾ ᱢᱤᱫᱴᱤᱡ ᱛᱩᱭᱩ ᱚᱱᱟ ᱦᱚᱨᱛᱮ ᱪᱟᱞᱟᱜ ᱠᱟᱱ ᱡᱚᱦᱚᱜ ᱩᱱᱤ ᱠᱟᱴᱠᱚᱢᱮ ᱧᱮᱞ ᱧᱟᱢ ᱠᱮᱫᱮᱭᱟ᱾ ᱠᱟᱴᱠᱚᱢ ᱧᱮᱞᱛᱮ ᱛᱩᱭᱩᱣᱟᱜ ᱢᱚᱪᱟ ᱠᱷᱚᱱ ᱩᱞᱤ ᱫᱟᱜ ᱡᱚᱨᱚᱭᱮᱱ ᱛᱟᱭᱟ, ᱪᱮᱫᱟᱜ ᱥᱮ ᱛᱩᱭᱩ ᱫᱚ ᱠᱟᱴᱠᱚᱢ ᱡᱤᱞ ᱠᱷᱩᱵ ᱮ ᱠᱩᱥᱤᱭᱟᱜᱼᱟ᱾ ᱛᱩᱭᱩ ᱟᱫᱚ ᱢᱚᱱᱮ ᱢᱚᱱᱮ ᱵᱷᱟᱹᱵᱤ ᱠᱮᱜᱼᱟᱭ, ᱮ ᱦᱮ, ᱤᱧ ᱫᱩᱧ ᱠᱟᱬᱟ ᱜᱮᱭᱟ ᱥᱮ ᱪᱮᱫ? ᱫᱤᱱ ᱜᱮ ᱱᱚᱣᱟ ᱦᱚᱨ ᱛᱤᱧ ᱪᱟᱞᱟᱜ ᱠᱟᱱᱟ, ᱢᱮᱱᱠᱷᱟᱱ ᱤᱧᱟᱹᱜ ᱥᱮᱸᱫᱽᱨᱟ ᱡᱤᱞ ᱱᱚᱰᱮ ᱢᱮᱱᱟᱜᱼᱟ ᱢᱮᱱᱛᱮ ᱤᱧ ᱢᱟ ᱵᱟᱹᱧ ᱵᱟᱲᱟᱭ ᱫᱟᱲᱮᱭᱟᱜ ᱠᱟᱱᱟ᱾ ᱡᱟᱦᱩ, ᱫᱤᱱ ᱜᱮ ᱦᱟᱱᱟ ᱱᱟᱣᱟ ᱡᱤᱞ ᱡᱚᱢ ᱛᱮ ᱤᱧᱟᱹᱜ ᱢᱚᱪᱟ ᱠᱷᱟᱨᱟᱯ ᱜᱤᱧ ᱵᱩᱡᱷᱟᱹᱣ ᱪᱟᱵᱟ ᱠᱮᱜᱼᱟ᱾ ᱛᱮᱦᱮᱧ ᱱᱩᱭ ᱠᱟᱴᱠᱚᱢ ᱡᱚᱢ ᱠᱟᱛᱮ ᱤᱧᱟᱹᱜ ᱢᱚᱱᱮᱧ ᱥᱟᱱᱛᱤ ᱛᱤᱧᱟ᱾ ᱛᱩᱭᱩ ᱢᱚᱱᱮ ᱢᱚᱱᱮ ᱱᱚᱣᱟ ᱠᱟᱛᱷᱟᱭ ᱵᱷᱟᱹᱵᱤ ᱟᱠᱟᱫᱼᱟ ᱥᱮ ᱵᱟᱝᱟ, ᱠᱟᱴᱠᱚᱢ ᱫᱚ ᱛᱩᱭᱩᱭ ᱧᱮᱞ ᱧᱟᱢ ᱠᱮᱫᱮᱭᱟ᱾ ᱟᱫᱚ ᱠᱟᱴᱠᱚᱢ ᱪᱚᱴᱟᱯᱚᱴ ᱟᱡᱟᱜ ᱵᱷᱩᱜᱟᱹᱜ ᱨᱮ ᱫᱟᱹᱲ ᱵᱚᱞᱚᱭᱮᱱᱟᱭ᱾ ᱟᱪᱪᱷᱟ, ᱦᱚᱣ ᱨᱮ ᱵᱮᱴᱟ, ᱛᱮᱦᱮᱧ ᱜᱮᱥᱮᱢ ᱯᱩᱪᱩᱡ ᱮᱱᱟ᱾ ᱢᱚᱱᱮ ᱫᱚᱦᱚᱭ ᱢᱮ, ᱥᱮᱥ ᱨᱮ ᱤᱧᱟᱹᱜ ᱞᱟᱡ ᱵᱷᱤᱛᱤᱨ ᱨᱮᱜᱮᱢ ᱛᱟᱦᱮᱱᱟ᱾ ᱠᱟᱴᱠᱚᱢᱟᱜ ᱵᱚᱦᱚᱜ ᱠᱷᱟᱨᱟᱯ ᱮᱱ ᱛᱟᱭᱟ᱾ ᱪᱤᱠᱟᱹᱛᱮ ᱛᱩᱭᱩ ᱴᱷᱮᱱ ᱠᱷᱚᱱᱮ ᱵᱟᱧᱪᱟᱜᱼᱟ? ᱠᱟᱴᱠᱚᱢᱮ ᱵᱟᱲᱟᱭᱟ ᱛᱩᱭᱩ ᱟᱹᱰᱤ ᱪᱟᱞᱟᱠᱟᱭ᱾ ᱢᱤᱫ ᱫᱷᱟᱣ ᱮ ᱧᱮᱞ ᱧᱟᱢ ᱠᱟᱫᱮᱭᱟ ᱢᱟᱱᱮ ᱡᱟᱦᱟᱸ ᱞᱮᱠᱟ ᱛᱮᱜᱮ ᱡᱚᱢ ᱞᱟᱹᱜᱤᱫ ᱮ ᱪᱮᱥᱴᱟᱭᱟ᱾ ᱠᱟᱴᱠᱚᱢᱮ ᱵᱷᱟᱹᱵᱤ ᱜᱚᱫ ᱠᱮᱜᱼᱟ, ᱛᱩᱭᱩ ᱥᱟᱞᱟᱜ ᱤᱧ ᱛᱟᱯᱟᱢᱟ᱾ ᱛᱟᱨᱯᱚᱨᱮ ᱟᱨᱦᱚᱸᱭ ᱵᱷᱟᱹᱵᱤ ᱜᱚᱫ ᱠᱮᱜᱼᱟ, ᱵᱟᱝᱟ, ᱡᱟᱦᱟᱸ ᱛᱤᱱᱟᱹᱜ ᱨᱮᱦᱚᱸ ᱩᱱᱤ ᱟᱡ ᱠᱷᱚᱱ ᱫᱚᱭ ᱢᱟᱨᱟᱝ ᱜᱮᱭᱟ᱾ ᱡᱩᱫᱤ ᱟᱡ ᱥᱟᱞᱟᱜ ᱮ ᱛᱟᱯᱟᱢᱟ, ᱛᱚᱵᱮ ᱟᱡᱟᱜ ᱡᱤᱵᱚᱱ ᱪᱮᱛᱟᱱ ᱨᱮ ᱵᱤᱯᱚᱫ ᱧᱩᱨᱩᱜᱼᱟ᱾ ᱪᱮᱫ ᱮ ᱪᱤᱠᱟᱹᱭᱟ, ᱪᱮᱫ ᱫᱤᱥᱟᱹ ᱦᱚᱸ ᱵᱟᱭ ᱧᱮᱞ ᱧᱟᱢ ᱞᱮᱜᱼᱟ᱾ ᱢᱩᱪᱟᱹᱫ ᱨᱮ ᱩᱱᱤ ᱨᱟᱡᱟ ᱛᱟᱭᱟᱱ ᱴᱷᱮᱱᱮ ᱥᱮᱴᱮᱨᱮᱱᱟ ᱟᱨ ᱡᱷᱚᱛᱚ ᱠᱟᱛᱷᱟᱭ ᱞᱟᱹᱭᱟᱫᱮᱭᱟ᱾ ᱛᱟᱭᱟᱱ ᱡᱷᱚᱛᱚ ᱠᱟᱛᱷᱟ ᱟᱸᱡᱚᱢ ᱯᱚᱨᱮ ᱠᱟᱴᱠᱚᱢᱮ ᱢᱮᱛᱟᱫᱮᱭᱟ, ᱟᱸᱡᱚᱢ ᱢᱮ ᱠᱟᱴᱠᱚᱢ, ᱛᱩᱭᱩ ᱴᱷᱮᱱ ᱠᱷᱚᱱ ᱯᱩᱪᱩᱡᱚᱜ ᱞᱟᱹᱜᱤᱫ ᱛᱮ ᱠᱷᱟᱱ ᱢᱤᱫᱴᱤᱡ ᱦᱚᱨ ᱢᱮᱱᱟᱜᱼᱟ᱾ ᱛᱤᱱᱨᱮ ᱛᱩᱭᱩᱭ ᱦᱤᱡᱩᱜᱼᱟ, ᱟᱢ ᱥᱟᱺᱜᱤᱧ ᱠᱷᱚᱱ ᱜᱮ ᱡᱚᱦᱟᱨ ᱟᱭ ᱢᱮ, ᱪᱮᱫᱟᱜ ᱥᱮ ᱡᱟᱦᱟᱸ ᱛᱤᱱᱟᱹᱜ ᱵᱚᱫᱢᱟᱥ ᱟᱨ ᱵᱟᱝ ᱥᱚᱛᱨᱩ ᱦᱩᱭ ᱠᱚᱜ ᱨᱮᱦᱚᱸ, ᱟᱡ ᱮᱢ ᱡᱚᱦᱟᱨᱟᱭ ᱠᱷᱟᱱ ᱜᱮ ᱟᱡᱟᱜ ᱢᱚᱱᱮ ᱠᱷᱚᱱ ᱦᱤᱝᱥᱟᱹ ᱢᱚᱱᱮ ᱫᱚ ᱵᱟᱝ ᱛᱟᱦᱮᱱ ᱛᱟᱭᱟ᱾ ᱡᱩᱫᱤ ᱟᱡ ᱥᱚᱱᱢᱟᱱᱮ ᱧᱟᱢᱟ, ᱛᱚᱵᱮ ᱟᱡᱟᱜ ᱢᱚᱱᱮ ᱨᱮ ᱟᱨ ᱠᱟᱹᱢᱤ ᱨᱮ ᱯᱚᱨᱤᱵᱚᱨᱛᱚᱱ ᱦᱤᱡᱩᱜᱼᱟ᱾ ᱵᱩᱡᱷᱟᱹᱣ ᱠᱮᱜᱼᱟᱢ? ᱛᱟᱭᱟᱱᱟᱜ ᱚᱱᱟ ᱠᱟᱛᱷᱟ ᱠᱟᱴᱠᱚᱢᱟᱜ ᱢᱚᱱᱮ ᱨᱮ ᱞᱟᱜᱟᱣ ᱟᱫᱮᱭᱟ᱾ ᱟᱫᱚ ᱠᱟᱴᱠᱚᱢ ᱟᱡᱟᱜ ᱵᱷᱩᱜᱟᱹᱜ ᱛᱮ ᱨᱩᱣᱟᱹᱲ ᱦᱮᱡ ᱮᱱᱟ᱾ ᱫᱚᱥᱟᱨ ᱦᱤᱞᱳᱜ ᱥᱮᱛᱟᱜ ᱨᱮ ᱠᱟᱴᱠᱚᱢ ᱛᱩᱭᱩᱣᱟᱜ ᱦᱤᱡᱩᱜ ᱦᱚᱨ ᱨᱮ ᱠᱚᱭᱚᱜ ᱫᱟᱨᱟᱢ ᱠᱮᱜᱼᱟ᱾ ᱪᱮᱫ ᱞᱮᱠᱟ ᱛᱩᱭᱩ ᱠᱟᱴᱠᱚᱢ ᱡᱚᱢ ᱱᱟᱹᱭ ᱫᱷᱟᱨᱮ ᱛᱮ ᱦᱮᱡ ᱟᱠᱟᱱᱟ, ᱥᱟᱺᱜᱤᱧ ᱠᱷᱚᱱ ᱜᱮ ᱠᱟᱴᱠᱚᱢᱮ ᱞᱟᱹᱭ ᱜᱚᱫ ᱠᱮᱜᱼᱟ, ᱛᱩᱭᱩ ᱫᱟᱫᱟ, ᱡᱚᱦᱟᱨ ᱜᱮ᱾ ᱱᱩᱱᱟᱹᱜ ᱥᱮᱛᱟᱜ ᱥᱮᱛᱟᱜ ᱚᱠᱟᱛᱮᱢ ᱪᱟᱞᱟᱜ ᱠᱟᱱᱟ? ᱠᱟᱴᱠᱚᱢ ᱴᱷᱮᱱ ᱠᱷᱚᱱ ᱡᱚᱦᱟᱨ ᱟᱸᱡᱚᱢ ᱠᱟᱛᱮ ᱛᱩᱭᱩ ᱟᱹᱰᱤ ᱨᱟᱹᱥᱠᱟᱹᱭᱮᱱᱟᱭ, ᱪᱮᱫᱟᱜ ᱥᱮ ᱟᱡᱟᱜ ᱠᱷᱟᱨᱟᱯ ᱜᱩᱱ ᱠᱷᱟᱹᱛᱤᱨ ᱚᱠᱚᱭ ᱦᱚᱸ ᱵᱟᱠᱚ ᱠᱩᱥᱤᱭᱟᱭᱟ᱾ ᱢᱮᱱᱠᱷᱟᱱ ᱯᱩᱭᱞᱩ ᱫᱷᱟᱣ ᱠᱟᱴᱠᱚᱢ ᱴᱷᱮᱱ ᱠᱷᱚᱱ ᱡᱚᱦᱟᱨ ᱟᱸᱡᱚᱢ ᱠᱟᱛᱮ ᱩᱱᱤ ᱡᱚᱢ ᱫᱚ ᱯᱩᱨᱟᱹᱯᱩᱨᱤ ᱦᱤᱲᱤᱧ ᱜᱚᱫ ᱠᱟᱫᱟᱭ᱾ ᱟᱫᱚ ᱠᱟᱴᱠᱚᱢᱮ ᱢᱮᱛᱟ ᱫᱮᱭᱟ, ᱵᱟᱝᱟ, ᱠᱟᱹᱴᱤᱡ ᱫᱟᱬᱟ ᱵᱟᱲᱟᱧ ᱦᱮᱡ ᱞᱮᱱᱟ᱾ ᱞᱟᱡ ᱠᱚ ᱢᱟᱨᱟᱝᱚᱜ ᱠᱟᱱ ᱛᱤᱧᱟᱹ ᱛᱚ, ᱚᱱᱟ ᱠᱷᱟᱹᱛᱤᱨ᱾ ᱱᱚᱣᱟ ᱞᱟᱹᱭ ᱠᱟᱛᱮ ᱛᱩᱭᱩ ᱚᱸᱰᱮ ᱠᱷᱚᱱᱮ ᱪᱟᱞᱟᱣ ᱮᱱᱟ᱾ ᱡᱟᱦᱟᱸ ᱛᱤᱥ ᱜᱮ ᱛᱩᱭᱩ ᱚᱱᱟ ᱦᱚᱨᱛᱮ ᱪᱟᱞᱟᱜᱼᱟᱭ, ᱠᱟᱴᱠᱚᱢ ᱢᱤᱫ ᱫᱷᱟᱣ ᱮ ᱡᱚᱦᱟᱨᱟᱭᱟ᱾ ᱟᱫᱚ ᱛᱩᱭᱩ ᱦᱚᱸ ᱢᱩᱞᱩᱡ ᱢᱩᱞᱩᱡ ᱞᱟᱸᱫᱟ ᱠᱟᱛᱮ ᱯᱟᱨᱚᱢ ᱪᱟᱞᱟᱜᱼᱟ᱾